ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱲ ᱠᱚᱣᱟᱜ ᱠᱤᱪᱷᱩ ᱜᱟᱱ ᱫᱤᱥᱚᱢ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱥᱤᱠᱷᱟᱹᱨ ᱟᱨ ᱱᱟᱜᱽᱯᱩᱨ ᱫᱤᱥᱚᱢ ᱨᱮᱭᱟᱜ ᱠᱟᱛᱷᱟ᱾ ᱱᱚᱣᱟ ᱴᱚᱴᱷᱟ ᱨᱮ ᱵᱟᱝ ᱠᱚ ᱴᱟᱨᱦᱟᱣ ᱫᱟᱲᱮᱭᱟᱜ ᱛᱮ ᱟᱫᱚ ᱠᱚ ᱪᱟᱞᱟᱣ ᱮᱱᱟ ᱠᱷᱟᱥᱯᱟᱞ ᱵᱮᱞᱟᱣᱡᱟ ᱛᱮ᱾ ᱚᱸᱰᱮ ᱛᱟᱦᱮᱱ ᱛᱮᱫᱚ ᱡᱟᱸᱫᱮ ᱛᱟᱸᱫᱮᱭᱮᱱᱟ᱾ ᱚᱸᱰᱮ ᱠᱷᱚᱱ ᱜᱮ ᱚᱠᱚᱭ ᱫᱚ ᱥᱤᱨ ᱛᱮ, ᱚᱠᱚᱭ ᱫᱚ ᱥᱤᱠᱷᱟᱹᱨ ᱟᱨ ᱚᱠᱚᱭ ᱫᱚ ᱱᱟᱜᱽᱯᱩᱨ ᱛᱮᱠᱚ ᱥᱮᱱ ᱮᱱᱟ᱾ ᱩᱱ ᱫᱚ ᱥᱟᱱᱛᱟᱲ ᱠᱚᱫᱚ ᱫᱤᱠᱩ ᱞᱟᱛᱟᱨ ᱨᱮ ᱰᱷᱮᱨ ᱛᱮᱫ ᱫᱚ ᱢᱮᱱᱟᱜ ᱠᱚᱣᱟ᱾ ᱮᱠᱷᱟᱱ ᱫᱤᱠᱩ ᱫᱚ ᱛᱩᱞᱩᱡ ᱜᱷᱟᱨᱜᱷᱟᱹᱨᱤ ᱠᱚ ᱡᱚᱯᱲᱟᱣ ᱟᱠᱟᱫᱼᱟ᱾ ᱠᱷᱮᱨᱣᱟᱲ ᱟᱨ ᱵᱤᱨ ᱦᱚᱲ ᱜᱮ ᱨᱟᱡᱽ ᱫᱚ ᱢᱮᱱᱟᱜ ᱠᱚᱣᱟ᱾ ᱱᱚᱣᱟ ᱠᱟᱛᱷᱟ ᱫᱚ ᱦᱟᱡᱟᱨᱤᱵᱟᱜᱽ ᱨᱮᱱᱟᱜ ᱠᱟᱱᱟ᱾ ᱥᱟᱱᱛᱟᱲ ᱫᱚ ᱠᱷᱮᱨᱣᱟᱲ ᱧᱩᱛᱩᱢ ᱟᱫ ᱮᱱ ᱛᱟᱠᱚᱣᱟ, ᱪᱮᱫ ᱤᱭᱟᱹ ᱛᱮᱪᱚᱝ᱾ ᱱᱤᱛᱚᱜ ᱦᱚᱸ ᱦᱟᱡᱟᱨᱤᱵᱟᱜᱽ ᱴᱚᱴᱷᱟ ᱨᱮ ᱠᱷᱮᱨᱣᱟᱲ ᱯᱟᱹᱨᱤᱥ ᱦᱚᱲ ᱠᱚ ᱧᱟᱢᱚᱜᱼᱟ ᱟᱨ ᱥᱟᱱᱛᱟᱲᱤ ᱯᱟᱹᱨᱥᱤ ᱠᱚ ᱨᱚᱲᱟ᱾ ᱤᱱᱟᱹ ᱛᱟᱭᱚᱢ ᱥᱟᱛ ᱫᱤᱥᱚᱢ ᱥᱮ ᱥᱟᱱ ᱫᱤᱥᱚᱢ ᱨᱮᱭᱟᱜ ᱠᱟᱛᱷᱟ᱾ ᱱᱟᱜᱽᱯᱩᱨ ᱨᱮᱫᱚ ᱫᱤᱠᱩ ᱨᱟᱡᱽ ᱥᱟᱥᱚᱱ ᱥᱚᱯᱚᱱ ᱛᱟᱦᱮᱸ ᱠᱟᱱᱟ ᱟᱨ ᱠᱷᱮᱨᱣᱟᱲ ᱠᱚᱫᱚ ᱥᱩᱠ ᱥᱟᱱᱛᱤ ᱛᱮ ᱛᱟᱦᱮᱱ ᱦᱚᱲ, ᱥᱟᱫᱷᱤᱱ ᱢᱚᱛᱚ ᱛᱟᱦᱮᱱ ᱥᱟᱱᱟ ᱠᱚᱣᱟ᱾ ᱜᱷᱚᱥᱯᱟᱞ ᱵᱮᱞᱟᱣᱡᱟ ᱨᱮ ᱠᱷᱮᱨᱣᱟᱲ ᱠᱚ ᱵᱷᱤᱛᱤᱨ ᱨᱮ ᱟᱠᱚ ᱟᱠᱚ ᱛᱟᱞᱟ ᱨᱮ ᱞᱟᱹᱲᱦᱟᱹᱭ ᱦᱩᱭ ᱞᱮᱱᱟ ᱟᱨ ᱠᱚ ᱪᱷᱤᱢ ᱪᱷᱟᱹᱛᱩᱨ ᱞᱮᱱᱟ᱾ ᱱᱚᱰᱮ ᱠᱷᱚᱱ ᱪᱷᱩᱰᱟᱹᱨ ᱠᱟᱛᱮ ᱢᱤᱫ ᱫᱚᱞ ᱫᱚ ᱥᱤᱠᱷᱟᱹᱨ ᱫᱤᱥᱚᱢ ᱛᱮᱠᱚ ᱪᱟᱞᱟᱣ ᱮᱱᱟ ᱟᱨ ᱠᱚ ᱛᱷᱟᱢ ᱜᱟᱹᱰᱤᱭᱮᱱᱟ᱾ ᱚᱱᱠᱟᱜᱮ ᱟᱨ ᱢᱤᱫ ᱫᱚᱞ ᱫᱚ ᱚᱱᱟ ᱥᱤᱠᱷᱟᱹᱨ ᱫᱤᱥᱚᱢ ᱵᱟᱹᱜᱤ ᱠᱟᱛᱮ ᱥᱟᱛ ᱫᱤᱥᱚᱢ ᱧᱩᱛᱩᱢ ᱡᱟᱭᱜᱟ ᱛᱮᱠᱚ ᱪᱟᱞᱟᱣ ᱮᱱᱟ᱾ ᱛᱮᱦᱮᱧᱟᱜ ᱥᱤᱞᱫᱟᱹ᱾ ᱱᱚᱰᱮ ᱟᱹᱰᱤ ᱠᱟᱞ ᱠᱷᱚᱱ ᱢᱮᱱᱟᱜ ᱠᱚᱣᱟ᱾ ᱞᱟᱹᱭᱟᱠᱚ ᱱᱚᱰᱮ ᱥᱟᱛ ᱫᱤᱥᱚᱢ ᱨᱮ ᱛᱟᱦᱮᱱ ᱤᱫᱤ ᱛᱮᱜᱮ ᱥᱟᱱᱛᱟᱲ ᱧᱩᱛᱩᱢ ᱫᱚ ᱦᱩᱭ ᱟᱠᱟᱱᱟ᱾ ᱥᱟᱱᱛᱟᱲ ᱧᱩᱛᱩᱢ ᱨᱮᱭᱟᱜ ᱠᱟᱨᱚᱱ ᱫᱚ ᱥᱟᱶ ᱥᱟᱶ ᱛᱟᱦᱮᱱ, ᱥᱟᱶ ᱥᱟᱶ ᱠᱟᱹᱢᱤ ᱠᱚᱨᱟᱣ, ᱢᱤᱫ ᱥᱟᱶᱛᱮ ᱮᱱᱮᱡ, ᱥᱟᱶ ᱥᱟᱶᱛᱮ ᱥᱟᱶᱛᱟ ᱨᱮᱱᱟᱜ ᱠᱟᱹᱢᱤ ᱥᱩᱥᱟᱹᱨ ᱟᱨ ᱮᱢᱟᱱ ᱠᱟᱹᱢᱤ ᱤᱫᱤ ᱛᱮ ᱥᱟᱱᱛᱟᱲ ᱧᱩᱛᱩᱢ ᱫᱚ ᱦᱩᱭ ᱟᱠᱟᱱᱟ᱾ ᱴᱩᱱᱰᱤ ᱫᱤᱥᱚᱢ᱾ ᱥᱤᱠᱷᱟᱹᱨ ᱠᱷᱚᱱ ᱜᱮ ᱴᱩᱱᱰᱤ ᱛᱮ ᱟᱫᱚᱢ ᱦᱚᱲ ᱠᱚ ᱪᱟᱞᱟᱣ ᱮᱱᱟ᱾ ᱚᱱᱟ ᱨᱮᱠᱚ ᱛᱟᱦᱮᱱ ᱨᱮᱱᱟᱜ ᱴᱷᱟᱶ ᱜᱮ ᱵᱟᱝ ᱠᱚ ᱧᱟᱢ ᱞᱮᱫᱟ᱾ ᱚᱱᱟ ᱚᱠᱛᱮ ᱦᱟᱲᱟᱢ ᱠᱚ ᱢᱟᱱᱟ ᱞᱮᱫ ᱠᱚᱣᱟ, ᱚᱡᱚᱭ ᱜᱟᱰᱟ ᱫᱚ ᱟᱞᱚᱯᱮ ᱯᱟᱨᱚᱢᱟ, ᱢᱮᱱᱠᱷᱟᱱ ᱚᱠᱚᱭ ᱠᱚ ᱯᱟᱨᱚᱢᱮᱱᱟ ᱩᱱᱠᱩ ᱫᱚ ᱞᱟᱡ ᱵᱷᱤᱛᱤᱨ ᱨᱮᱱ ᱜᱤᱫᱽᱨᱟᱹ ᱠᱟᱱᱟ ᱠᱚ, ᱪᱮᱫ ᱦᱚᱸ ᱵᱟᱝ ᱠᱚ ᱵᱟᱰᱟᱭᱟ᱾ ᱦᱟᱯᱲᱟᱢ ᱠᱚᱠᱚ ᱢᱮᱱ ᱞᱟᱜᱼᱟ, ᱞᱟᱡ ᱵᱷᱤᱛᱤᱨ ᱨᱮᱱ ᱜᱤᱫᱽᱨᱟᱹ ᱠᱚ ᱤᱛᱤᱡ ᱜᱚᱫ ᱟᱠᱚ ᱯᱮ᱾ ᱮᱱᱛᱮ ᱚᱱᱟ ᱫᱚ ᱛᱩᱲᱩᱠ ᱫᱤᱥᱚᱢ, ᱵᱟᱸᱰ ᱫᱤᱥᱚᱢ, ᱢᱮᱱᱠᱷᱟᱱ ᱞᱟᱡ ᱡᱟᱞᱟᱛᱮ ᱪᱟᱞᱟᱣ ᱟᱠᱟᱱ ᱜᱮᱭᱟ ᱠᱚ᱾ ᱟᱫᱚ ᱦᱟᱯᱲᱟᱢ ᱠᱚᱣᱟᱜ ᱠᱟᱛᱷᱟ ᱵᱟᱝ ᱠᱚ ᱵᱟᱛᱟᱣ ᱞᱟᱜᱼᱟ᱾ ᱟᱫᱚ ᱫᱤᱱ ᱫᱤᱱ ᱛᱮ ᱥᱟᱱᱛᱟᱲ ᱠᱚ ᱥᱟᱱᱛᱟᱲ ᱯᱟᱨᱜᱟᱱᱟ ᱠᱚ ᱪᱟᱞᱟᱣ ᱟᱠᱟᱱᱟ᱾ ᱞᱩᱢᱟᱹᱝ ᱞᱮᱠᱟ ᱞᱮ ᱟᱹᱛᱤᱧ ᱦᱮᱡ ᱟᱠᱟᱱᱟ ᱟᱨ ᱢᱮᱱᱟᱜ ᱞᱮᱭᱟ᱾ ᱟᱨ ᱢᱤᱫ ᱫᱤᱱ ᱚᱠᱟ ᱛᱮᱪᱚᱝ ᱟᱨᱦᱚᱸ ᱞᱮ ᱪᱟᱞᱟᱜᱼᱟ᱾ ᱟᱫᱚᱢ ᱦᱚᱲ ᱫᱚ ᱨᱟᱡᱽᱢᱚᱦᱚᱞ ᱯᱟᱨᱚᱢ ᱜᱟᱝ ᱱᱟᱹᱭ ᱦᱟᱱᱟ ᱥᱟᱦᱟ ᱛᱮᱠᱚ ᱥᱮᱱ ᱟᱠᱟᱱᱟ᱾ ᱵᱤᱦᱟᱨ ᱨᱮᱱᱟᱜ ᱵᱷᱟᱜᱚᱞᱯᱩᱨ ᱠᱷᱚᱱ ᱯᱟᱨᱚᱢ ᱠᱟᱛᱮ ᱯᱩᱨᱱᱤᱭᱟ, ᱢᱚᱛᱤᱦᱟᱨᱤ ᱟᱨ ᱚᱸᱰᱮ ᱠᱷᱚᱱ ᱱᱮᱯᱟᱞ ᱫᱤᱥᱚᱢ ᱠᱚ ᱯᱟᱨᱚᱢ ᱪᱟᱞᱟᱣ ᱟᱠᱟᱱᱟ᱾ ᱟᱨ ᱱᱤᱛᱚᱜ ᱦᱚᱸ ᱚᱸᱰᱮ ᱛᱷᱟᱢ ᱜᱟᱹᱰᱤ ᱠᱟᱛᱮ ᱢᱮᱱᱟᱜ ᱠᱚᱣᱟ᱾ ᱱᱮᱯᱟᱞ ᱨᱮᱱᱟᱜ ᱡᱷᱟᱯᱟ ᱡᱤᱞᱟᱹ ᱨᱮ ᱡᱟᱹᱥᱛᱤ ᱠᱟᱭᱛᱮ ᱢᱮᱱᱟᱜ ᱠᱚᱣᱟ᱾ ᱱᱚᱣᱟ ᱫᱤᱥᱚᱢ ᱵᱷᱤᱛᱤᱨ ᱨᱮᱱᱟᱜ ᱥᱟᱱᱛᱟᱲ ᱠᱚ ᱟᱠᱚ ᱞᱮᱠᱟᱛᱮ ᱫᱤᱥᱚᱢ ᱢᱮᱱᱛᱮ ᱠᱚ ᱞᱟᱹᱭᱟ ᱟᱨ ᱟᱸᱡᱚᱢ ᱧᱟᱢᱚᱜ ᱠᱟᱱᱟ᱾ ᱱᱤᱛᱚᱜ ᱱᱚᱣᱟ ᱧᱩᱛᱩᱢ ᱠᱚᱫᱚ ᱵᱟᱹᱭ ᱵᱟᱹᱭ ᱛᱮ ᱢᱟᱞᱚᱴ ᱪᱟᱞᱟᱜ ᱠᱟᱱᱟ, ᱚᱱᱟᱛᱮ ᱚᱱᱟ ᱫᱤᱥᱚᱢ ᱠᱚᱨᱮᱱᱟᱜ ᱴᱚᱴᱷᱟ ᱠᱚ ᱵᱟᱰᱟᱭ ᱨᱮᱱᱟᱜ ᱞᱟᱹᱠᱛᱤ ᱢᱮᱱᱟᱜᱼᱟ᱾ ᱵᱟᱝᱠᱷᱟᱱ ᱥᱟᱱᱛᱟᱲ ᱠᱚᱣᱟᱜ ᱱᱟᱜᱟᱢ ᱠᱟᱛᱷᱟ ᱯᱟᱸᱡᱟ ᱧᱟᱢ ᱫᱚ ᱟᱹᱰᱤ ᱜᱮ ᱟᱱᱟᱴ ᱥᱮᱴᱮᱨᱚᱜᱼᱟ᱾ ᱡᱟᱦᱟᱸ ᱠᱚ ᱢᱮᱱᱟᱜ, ᱚᱱᱟ ᱠᱚᱨᱮᱱᱟᱜ ᱧᱩᱛᱩᱢ ᱠᱚᱜᱮ ᱟᱨ ᱴᱚᱴᱷᱟ ᱠᱚᱜᱮ ᱞᱟᱛᱟᱨ ᱨᱮ ᱚᱞᱚᱜ ᱠᱟᱱᱟ᱾ ᱥᱤᱠᱷᱟᱹᱭ ᱫᱤᱥᱚᱢ, ᱱᱚᱣᱟ ᱫᱚ ᱦᱩᱭᱩᱜ ᱠᱟᱱᱟ ᱯᱩᱨᱩᱞᱤᱭᱟᱹ ᱡᱮᱞᱟ ᱨᱮᱱᱟᱜ ᱥᱟᱹᱛᱩᱲᱤ ᱛᱷᱟᱱᱟ ᱴᱚᱴᱷᱟ᱾ ᱯᱩᱨᱩᱞᱤᱭᱟᱹ ᱟᱨ ᱵᱟᱸᱠᱩᱲᱟ ᱡᱮᱞᱟ ᱟᱨᱦᱚᱸ ᱯᱩᱨᱩᱞᱤᱭᱟᱹ ᱟᱨ ᱥᱟᱱᱛᱟᱞ ᱯᱚᱨᱜᱟᱱᱟ ᱨᱮᱱᱟᱜ ᱥᱤᱢᱟᱹ ᱡᱟᱯᱟᱜ ᱴᱚᱴᱷᱟ ᱠᱚ ᱯᱟᱲᱟᱜ ᱠᱟᱱᱟ ᱥᱤᱠᱷᱟᱹᱨ ᱫᱤᱥᱚᱢ ᱫᱚ᱾ ᱥᱟᱱᱚᱛ ᱥᱮ ᱥᱟᱱ ᱫᱤᱥᱚᱢ, ᱯᱟᱹᱦᱤᱞ ᱫᱚ ᱥᱟᱱᱚᱛ ᱫᱤᱥᱚᱢ ᱨᱮᱭᱟᱜ ᱥᱤᱢᱟᱹ ᱫᱚ ᱟᱹᱰᱤ ᱥᱮᱬᱟ ᱛᱮ ᱛᱟᱦᱮᱸ ᱠᱟᱱᱟ᱾ ᱱᱤᱛᱚᱜ ᱫᱚ ᱢᱤᱫᱽᱱᱟᱯᱩᱨ ᱡᱮᱞᱟ ᱨᱮᱭᱟᱜ ᱥᱤᱞᱫᱟᱹ ᱴᱚᱴᱷᱟ ᱜᱮᱠᱚ ᱢᱮᱛᱟᱜ ᱠᱟᱱᱟ᱾ ᱛᱩᱝ ᱫᱤᱥᱚᱢ, ᱱᱚᱣᱟ ᱛᱩᱝ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ, ᱢᱟᱨᱟᱝ ᱛᱩᱝ ᱟᱨ ᱦᱩᱰᱤᱧ ᱛᱩᱝ᱾ ᱢᱟᱨᱟᱝ ᱛᱩᱝ ᱫᱚ ᱵᱟᱸᱠᱩᱲᱟ ᱯᱷᱩᱞᱠᱩᱥᱢᱟᱨ ᱥᱮᱭᱟᱜ ᱴᱚᱴᱷᱟ ᱠᱚ ᱢᱮᱛᱟᱜ ᱠᱟᱱᱟ᱾ ᱫᱚᱥᱟᱨ ᱫᱚ ᱦᱩᱰᱤᱧ ᱛᱩᱝ, ᱢᱤᱫᱽᱱᱟᱯᱩᱨ ᱡᱮᱞᱟ ᱨᱮᱭᱟᱜ ᱥᱤᱞᱫᱟᱹ ᱴᱚᱴᱷᱟ ᱨᱮᱭᱟᱜ ᱠᱤᱪᱷᱩ ᱦᱤᱸᱥ ᱟᱨ ᱵᱟᱸᱠᱩᱲᱟ ᱡᱮᱞᱟ ᱨᱮᱭᱟᱜ ᱨᱟᱭᱯᱩᱨ ᱴᱚᱴᱷᱟ ᱨᱮᱱᱟᱜ ᱠᱤᱪᱷᱩ ᱦᱤᱸᱥ ᱠᱚ ᱯᱟᱲᱟᱜᱼᱟ᱾ ᱫᱷᱟᱲ ᱫᱤᱥᱚᱢ, ᱱᱚᱣᱟ ᱨᱮᱱᱟᱜ ᱦᱚᱸ ᱵᱟᱨᱭᱟ ᱦᱟᱹᱴᱤᱧ ᱢᱮᱱᱟᱜᱼᱟ, ᱢᱤᱫ ᱫᱚ ᱠᱷᱟᱛᱲᱟ ᱫᱷᱟᱲ, ᱵᱟᱨ ᱫᱚ ᱫᱟᱢᱯᱟᱲ ᱫᱷᱟᱲ᱾ ᱠᱷᱟᱛᱲᱟ ᱫᱷᱟᱲ ᱫᱚ ᱵᱟᱸᱠᱩᱲᱟ ᱡᱮᱞᱟ ᱠᱷᱟᱛᱲᱟ ᱴᱚᱴᱷᱟ ᱠᱚ ᱯᱟᱲᱟᱜ ᱠᱟᱱᱟ᱾ ᱫᱟᱢᱯᱟᱲ ᱫᱷᱟᱲ ᱫᱚ ᱡᱷᱟᱲᱠᱷᱚᱸᱰ ᱯᱚᱱᱚᱛ ᱨᱮᱱᱟᱜ ᱯᱩᱨᱵᱤ ᱥᱤᱝᱵᱷᱩᱢ ᱨᱮᱱᱟᱜ ᱜᱷᱟᱴᱥᱤᱞᱟ ᱴᱚᱴᱷᱟ ᱠᱚ ᱯᱟᱲᱟᱜ ᱠᱟᱱᱟ᱾ ᱢᱚᱞ ᱫᱤᱥᱚᱢ, ᱯᱩᱨᱩᱞᱤᱭᱟᱹ ᱡᱮᱞᱟ ᱨᱮᱱᱟᱜ ᱫᱚᱠᱠᱷᱤᱱ ᱱᱟᱠᱷᱟ ᱨᱮᱱᱟᱜ ᱛᱟᱞᱰᱟᱝᱨᱟ ᱠᱷᱚᱱ ᱪᱟᱸᱫᱚ ᱨᱟᱠᱟᱵ ᱥᱮ ᱩᱱᱫᱟ ᱫᱷᱟᱹᱵᱤᱡ, ᱟᱨᱦᱚᱸ ᱛᱟᱞᱰᱟᱝᱨᱟ ᱠᱷᱚᱱ ᱫᱚᱠᱠᱷᱤᱱ ᱥᱮᱱ ᱢᱮᱫᱽᱱᱟᱯᱩᱨ ᱡᱮᱞᱟ ᱨᱮᱱᱟᱜ ᱡᱷᱟᱲᱠᱷᱚᱸᱰ ᱥᱤᱢᱟᱹ ᱫᱷᱟᱹᱵᱤᱡ ᱨᱮᱱᱟᱜ ᱴᱚᱴᱷᱟ ᱫᱚ ᱢᱚᱞ ᱫᱤᱥᱚᱢ᱾ ᱵᱟᱨᱦᱟ ᱫᱤᱥᱚᱢ, ᱯᱩᱨᱩᱞᱤᱭᱟᱹ ᱡᱮᱞᱟ ᱨᱮ ᱢᱮᱱᱟᱜ ᱵᱟᱨᱦᱟ ᱵᱟᱡᱟᱨ ᱴᱚᱴᱷᱟ ᱜᱮ ᱵᱟᱨᱦᱟ ᱫᱤᱥᱚᱢ ᱫᱚ᱾ ᱵᱩᱜᱽᱲᱤ ᱫᱤᱥᱚᱢ, ᱢᱮᱫᱽᱱᱟᱯᱩᱨ ᱡᱮᱞᱟ ᱩᱛᱛᱚᱨ ᱦᱤᱸᱥ ᱟᱨ ᱵᱟᱸᱠᱩᱲᱟ ᱡᱮᱞᱟ ᱨᱮᱱᱟᱜ ᱫᱚᱠᱠᱷᱤᱱ ᱦᱤᱸᱥ, ᱱᱚᱣᱟ ᱵᱟᱨᱭᱟ ᱡᱮᱞᱟ ᱨᱮᱱᱟᱜ ᱯᱟᱥᱱᱟᱣ ᱴᱚᱴᱷᱟ ᱜᱮ ᱵᱩᱜᱽᱲᱤ ᱫᱤᱥᱚᱢ ᱫᱚ᱾ ᱠᱩᱪᱩᱝ ᱫᱤᱥᱚᱢ, ᱡᱷᱟᱲᱠᱷᱚᱸᱰ ᱨᱮᱱᱟᱜ ᱯᱚᱥᱪᱤᱢ ᱥᱤᱝᱵᱷᱩᱢ ᱡᱮᱞᱟ ᱨᱮᱱᱟᱜ ᱴᱚᱴᱷᱟ ᱫᱚ ᱠᱩᱪᱩᱝ ᱫᱤᱥᱚᱢ᱾ ᱟᱨ ᱢᱤᱫ ᱠᱟᱛᱷᱟ ᱧᱟᱢᱚᱜᱼᱟ, ᱯᱚᱥᱪᱤᱢ ᱥᱤᱝᱵᱷᱩᱢ ᱨᱮᱱᱟᱜ ᱯᱚᱥᱪᱤᱢ ᱴᱚᱴᱷᱟ ᱫᱚ ᱠᱳᱞᱳᱦᱟᱱ᱾ ᱠᱳᱞ ᱟᱨ ᱦᱳ ᱠᱚ ᱛᱟᱦᱮᱱ ᱤᱫᱤᱛᱮ ᱠᱳᱞᱳᱦᱟᱱ ᱛᱮᱦᱚᱸ ᱱᱟᱢᱰᱟᱠ ᱜᱮᱭᱟ᱾ ᱵᱷᱟᱴ ᱫᱤᱥᱚᱢ ᱯᱚᱥᱪᱤᱢ ᱛᱮ ᱢᱤᱫᱽᱱᱟᱯᱩᱨ ᱡᱤᱞᱟ ᱨᱮᱱᱟᱜ ᱞᱟᱞᱜᱚᱲ ᱴᱚᱴᱷᱟ, ᱢᱮᱱᱮᱫ ᱵᱤᱨ ᱴᱚᱴᱷᱟ ᱡᱚᱝᱜᱚᱞ ᱢᱚᱦᱚᱞ ᱫᱚ ᱵᱷᱟᱴ ᱫᱤᱥᱚᱢ᱾ ᱢᱟᱴᱚᱯ ᱫᱤᱥᱚᱢ ᱯᱚᱥᱪᱤᱢ ᱢᱮᱫᱽᱱᱟᱯᱩᱨ ᱡᱤᱞᱟ ᱨᱮᱱᱟᱜ ᱡᱷᱟᱲᱜᱨᱟᱢ ᱨᱮᱱᱟᱜ ᱯᱚᱥᱪᱤᱢ ᱴᱚᱴᱷᱟ ᱫᱚ ᱢᱚᱴᱚᱯ ᱫᱤᱥᱚᱢ᱾ ᱵᱟᱨᱤᱱ ᱫᱤᱥᱚᱢ ᱯᱚᱥᱪᱤᱢ ᱵᱟᱝᱞᱟ ᱨᱮᱱᱟᱜ ᱫᱤᱱᱟᱡᱽᱯᱩᱨ ᱡᱤᱞᱟ ᱨᱮᱱᱟᱜ ᱯᱩᱨᱵᱚ ᱴᱚᱴᱷᱟ ᱵᱟᱝᱞᱟᱫᱮᱥ ᱫᱷᱟᱹᱵᱤᱡ ᱫᱚ ᱵᱟᱨᱤᱱ ᱫᱤᱥᱚᱢ᱾ ᱠᱷᱚᱞᱟᱲ ᱫᱤᱥᱚᱢ ᱯᱚᱥᱪᱤᱢ ᱵᱟᱝᱞᱟ ᱨᱮᱱᱟᱜ ᱜᱳᱯᱤᱵᱚᱞᱞᱚᱵᱷᱯᱩᱨ ᱴᱚᱴᱷᱟ ᱫᱚ ᱠᱷᱚᱞᱟᱲ ᱫᱤᱥᱚᱢ᱾ ᱯᱟᱛᱠᱚᱢ ᱫᱤᱥᱚᱢ ᱡᱷᱟᱲᱠᱷᱚᱸᱰ ᱯᱚᱱᱚᱛ ᱨᱮᱱᱟᱜ ᱪᱟᱱᱰᱤᱞ ᱛᱷᱟᱱᱟ ᱚᱧᱪᱚᱞ ᱫᱚ ᱯᱟᱛᱠᱚᱢ ᱫᱤᱥᱚᱢ ᱠᱚ ᱢᱮᱛᱟᱜᱼᱟ᱾ ᱵᱷᱚᱸᱡᱽ ᱫᱤᱥᱚᱢ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱡᱮᱞᱟ ᱨᱮᱱᱟᱜ ᱴᱚᱴᱷᱟ ᱫᱚ ᱵᱷᱚᱸᱡᱽ ᱫᱤᱥᱚᱢ ᱠᱚ ᱢᱮᱛᱟᱜᱼᱟ᱾ ᱱᱚᱝᱠᱟ ᱟᱨᱦᱚᱸ ᱧᱩᱛᱩᱢ ᱢᱮᱱᱟᱜᱼᱟ, ᱡᱟᱦᱟᱸ ᱥᱟᱱᱛᱟᱲ ᱠᱚᱠᱚ ᱵᱟᱲᱟᱭ ᱫᱟᱲᱮᱭᱟᱜ ᱠᱟᱱᱟ᱾ ᱱᱚᱣᱟ ᱧᱩᱛᱩᱢ ᱠᱚ ᱞᱮᱠᱟᱛᱮ ᱱᱚᱠᱥᱟ ᱠᱚ ᱵᱟᱝ ᱵᱮᱱᱟᱣ ᱟᱠᱟᱱᱟ, ᱚᱱᱟᱛᱮ ᱠᱟᱹᱴᱤᱡ ᱚᱥᱩᱵᱤᱫᱷᱟ ᱦᱩᱭᱩᱜ ᱠᱟᱱᱟ᱾ ᱴᱷᱟᱶ ᱠᱚ ᱴᱷᱟᱹᱣᱠᱟᱹ ᱥᱟᱺᱦᱤᱡ ᱵᱟᱰᱟᱭ ᱡᱚᱝ ᱨᱮ ᱟᱱᱟᱴ ᱥᱮᱴᱮᱨ ᱟᱠᱟᱦᱟᱫ ᱵᱚᱱᱟ᱾ ᱱᱚᱣᱟ ᱡᱮᱜᱮᱛ ᱨᱮ ᱫᱷᱟᱹᱨᱛᱤ ᱨᱮ ᱢᱟᱹᱱᱢᱤ ᱥᱤᱨᱡᱚᱱ, ᱫᱷᱟᱹᱨᱛᱤ ᱥᱤᱨᱡᱚᱱ ᱟᱨ ᱛᱮᱦᱮᱧ ᱫᱷᱟᱹᱵᱤᱡ ᱥᱟᱱᱛᱟᱲ ᱠᱚ ᱚᱠᱟ ᱚᱠᱟ ᱴᱚᱴᱷᱟ ᱠᱚ ᱵᱟᱹᱜᱤ ᱠᱟᱛᱮ ᱚᱠᱟ ᱚᱠᱟ ᱴᱷᱟᱶ ᱨᱮ ᱢᱮᱱᱟᱜ ᱠᱚᱣᱟ ᱟᱨ ᱚᱠᱟ ᱴᱷᱟᱶ ᱫᱷᱟᱹᱵᱤᱡ ᱥᱮᱴᱮᱨ ᱫᱟᱲᱮᱭᱟᱜᱼᱟ, ᱚᱱᱟ ᱠᱟᱛᱷᱟ ᱠᱚᱜᱮ ᱥᱟᱵ ᱨᱟᱠᱟᱵ ᱟᱠᱟᱱᱟ᱾ ᱱᱚᱝᱠᱟ ᱫᱩᱠ ᱟᱨ ᱠᱚᱥᱴᱚ, ᱥᱟᱥᱮᱛ, ᱟᱱᱟᱴ ᱛᱟᱞᱟᱛᱮ ᱥᱟᱱᱛᱟᱲ ᱠᱚ ᱟᱠᱚᱣᱟᱜ ᱡᱤᱭᱚᱱ ᱠᱚ ᱠᱷᱟᱸᱰᱟᱣ ᱟᱠᱟᱫᱼᱟ᱾ ᱟᱨ ᱱᱤᱛ ᱫᱚᱠᱠᱷᱤᱱ ᱮᱥᱤᱭᱟ ᱢᱚᱦᱟᱫᱮᱥ ᱨᱮ ᱱᱚᱝᱠᱟ ᱟᱹᱪᱩᱨ ᱟᱹᱪᱩᱨ ᱛᱮᱠᱚ ᱥᱮᱴᱮᱨ ᱟᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾